ᱚᱱᱟ ᱠᱚᱲᱦᱟ ᱨᱮ ᱩᱛᱩ ᱞᱩᱭ ᱢᱮ᱾ ᱦᱳᱭ᱾ ᱦᱳᱭ, ᱱᱚᱣᱟ ᱨᱮ ᱞᱩᱭ ᱢᱮ᱾ ᱴᱷᱤᱠ ᱜᱮᱭᱟ᱾ ᱥᱩᱱᱩᱢ ᱥᱩᱱᱩᱢ ᱴᱮᱥᱴ᱾ ᱪᱤᱠᱟᱹᱭᱟᱢ, ᱵᱷᱤᱰᱤᱭᱳ ᱭᱟᱢ ᱥᱮ ᱥᱮᱛᱟᱜ ᱥᱮᱛᱟᱜ? ᱤᱧ ᱯᱩᱨᱟᱹ ᱯᱷᱨᱮᱥ ᱵᱟᱝ ᱯᱷᱨᱮᱥ ᱟᱠᱟᱱᱟᱹᱧ, ᱱᱚᱝᱠᱟ ᱨᱮᱜᱮ ᱢᱮᱱᱟᱹᱧᱟ ᱟᱨ ᱩᱱᱤ ᱦᱮᱡ ᱠᱟᱱᱟ ᱵᱷᱤᱰᱤᱭᱳ ᱞᱟᱹᱜᱤᱫ᱾ ᱡᱚᱸᱫᱽᱨᱟ ᱞᱮᱠᱟ ᱧᱮᱞᱚᱜ ᱠᱟᱹᱱᱟᱹᱧ᱾ ᱥᱟᱱᱟᱢ ᱠᱚᱜᱮ ᱡᱚᱦᱟᱨ, ᱥᱟᱹᱜᱩᱱ ᱥᱮᱛᱟᱜ ᱟᱨ ᱥᱟᱹᱜᱩᱱ ᱥᱟᱠᱨᱟᱛ᱾ ᱛᱮᱦᱮᱧ ᱫᱚ ᱟᱞᱮ ᱪᱟᱹᱣᱰᱤ ᱢᱟᱱᱟᱣᱮᱫᱼᱟ ᱞᱮ ᱱᱟᱦᱟᱜ ᱥᱟᱠᱨᱟᱛ ᱨᱮᱱᱟᱜ, ᱜᱟᱯᱟ ᱥᱟᱠᱨᱟᱛ ᱨᱮ ᱵᱚᱸᱜᱟᱭᱟᱞᱮ᱾ ᱟᱨ ᱱᱤᱛᱚᱜ ᱫᱚ ᱪᱟᱹᱞᱩᱜ ᱠᱟᱱᱟ ᱥᱮᱛᱟᱜ ᱥᱮᱛᱟᱜ ᱯᱤᱴᱷᱟᱹ ᱵᱮᱱᱟᱣ᱾ ᱱᱤᱛᱚᱜ ᱫᱚ ᱥᱤᱢ ᱡᱤᱞ ᱯᱤᱴᱷᱟᱹ ᱛᱮᱭᱟᱨ ᱦᱩᱭᱩᱜ ᱠᱟᱱᱟ, ᱵᱚᱭᱞᱟᱨ ᱡᱤᱞ ᱨᱮᱱᱟᱜ᱾ ᱟᱨ ᱥᱩᱠᱨᱤ ᱡᱤᱞ ᱢᱟ ᱵᱟᱝ ᱧᱟᱢ ᱞᱮᱱᱟ, ᱥᱩᱠᱨᱤ ᱡᱤᱞ ᱡᱩᱫᱤ ᱟᱨ ᱠᱟᱹᱴᱤᱡ ᱯᱚᱨᱮ ᱡᱩᱫᱤ ᱧᱟᱢᱚᱜᱼᱟ, ᱛᱟᱦᱞᱮ ᱤᱵᱷᱤᱱᱤᱝ ᱠᱚᱥᱮᱱ ᱦᱩᱭᱩᱜᱼᱟ ᱱᱟᱦᱟᱜ᱾ ᱟᱨ ᱱᱤᱛᱚᱜ ᱱᱚᱜᱼᱚᱭ ᱫᱤᱫᱤ ᱵᱮᱱᱟᱣᱮᱫᱼᱟᱭ, ᱧᱮᱞ ᱛᱟᱵᱚᱱ ᱯᱮ᱾ ᱫᱤᱫᱤ ᱫᱚ ᱮᱠᱫᱚᱢ ᱯᱩᱨᱟᱹ ᱪᱷᱩᱴᱟᱹᱜ ᱜᱮᱭᱟᱭ, ᱥᱮᱛᱟᱜ ᱥᱮᱛᱟᱜ ᱵᱷᱳᱨ ᱵᱷᱳᱨ ᱛᱮ ᱵᱮᱨᱮᱫ ᱠᱟᱛᱮ ᱚᱨᱫᱷᱮᱠ ᱵᱮᱱᱟᱣ ᱦᱩᱭ ᱠᱟᱜᱼᱟᱭ᱾ ᱦᱳᱭ᱾ ᱤᱧ ᱦᱮᱡ ᱠᱟᱛᱮ ᱧᱮᱞᱮᱧ ᱫᱤᱫᱤᱭᱟᱜ ᱚᱞᱨᱮᱰᱤ ᱚᱨᱫᱷᱮᱠ ᱠᱟᱹᱢᱤ ᱦᱩᱭ ᱪᱟᱵᱟ ᱟᱠᱟᱱᱟ᱾ ᱦᱳᱭ, ᱱᱚᱝᱠᱟ ᱯᱟᱛᱞᱟ ᱯᱟᱛᱞᱟ, ᱴᱮᱥᱴᱤ ᱴᱮᱥᱴᱤ᱾ ᱟᱨ ᱱᱩᱭ ᱢᱟ ᱪᱟᱞᱟᱜᱼᱟᱭ ᱠᱟᱹᱢᱤ ᱛᱮ, ᱚᱱᱟ ᱠᱷᱟᱹᱛᱤᱨ ᱛᱮ ᱞᱚᱜᱚᱱᱚᱜ ᱠᱟᱱᱟᱞᱮ ᱱᱟᱦᱟᱜ ᱡᱟᱹᱥᱛᱤ᱾ ᱦᱳᱭ, ᱡᱚᱛᱚ ᱠᱚᱜᱮ ᱥᱟᱹᱜᱩᱱ ᱥᱟᱠᱨᱟᱛ ᱟᱨ ᱵᱮᱥ ᱨᱮ ᱢᱟᱱᱟᱣᱮᱫᱼᱟ ᱯᱮ ᱟᱥᱟᱭᱟᱞᱮ᱾ ᱟᱞᱮ ᱦᱚᱸ ᱱᱚᱰᱮ ᱪᱷᱩᱴᱟᱹᱣ ᱠᱟᱱᱟ, ᱤᱧ ᱫᱟᱹᱭ ᱱᱚᱰᱮ ᱪᱷᱩᱴᱟᱹᱣ ᱠᱟᱱᱟ ᱟᱨ ᱱᱩᱭ ᱫᱚ ᱥᱚᱦᱟᱜᱤ ᱫᱚ ᱜᱚᱲᱚ ᱠᱟᱫᱮᱭᱟ᱾ ᱠᱟᱹᱢᱤ ᱵᱟᱭ ᱠᱟᱹᱢᱤᱭᱟ, ᱠᱷᱟᱹᱞᱤ ᱧᱮᱞ ᱧᱮᱞ ᱛᱮᱫ ᱜᱚᱲᱚ ᱠᱟᱫᱮᱭᱟ᱾ ᱚ, ᱵᱟᱝ, ᱟᱨ ᱪᱮᱫ ᱞᱟᱹᱭᱟ, ᱤᱧ ᱠᱟᱹᱴᱤᱡ ᱪᱩᱞᱩᱝ ᱡᱚᱢ ᱵᱟᱲᱟ ᱠᱟᱛᱮ ᱪᱟᱞᱟᱜ ᱤᱧ ᱦᱟᱸᱜ, ᱚᱱᱟ ᱤᱧ ᱞᱟᱹᱜᱤᱫ ᱜᱮ ᱵᱮᱱᱟᱣᱮᱫᱼᱟ ᱠᱚ᱾ ᱟᱠᱚ ᱫᱚ ᱦᱟᱸᱜ ᱛᱟᱭᱱᱚᱢ ᱛᱮ ᱵᱮᱱᱟᱣ ᱡᱚᱝᱟᱜᱼᱟ ᱠᱚ᱾ ᱤᱧ ᱠᱟᱹᱴᱤᱡ ᱪᱩᱞᱩᱝ ᱞᱚᱜᱚᱱ ᱨᱮ ᱢᱮᱱᱟᱹᱧᱟ, ᱤᱧ ᱨᱮᱰᱤ ᱵᱟᱲᱟ ᱠᱟᱛᱮ ᱦᱤᱡᱩᱜ ᱠᱟᱹᱱᱟᱹᱧ᱾ ᱱᱩᱭᱟᱜ ᱯᱩᱨᱟᱹ ᱵᱚᱨᱵᱟᱫ᱾ ᱢᱚᱡᱟ ᱯᱩᱨᱟᱹ ᱢᱟᱴᱤ᱾ ᱟᱨ ᱱᱚᱜᱼᱚᱭ ᱚᱸᱰᱮ ᱟᱨᱚ ᱢᱮᱱᱟᱜᱼᱟ ᱡᱤᱞ, ᱦᱟᱸᱰᱮ ᱡᱤᱞ ᱩᱛᱩ ᱢᱮᱱᱟᱜᱼᱟ᱾ ᱟᱨ ᱱᱚᱜᱼᱚᱭ ᱱᱚᱰᱮ ᱢᱤᱫᱴᱟᱝ ᱪᱟᱹᱞᱩᱜ ᱠᱟᱱᱟ, ᱱᱚᱣᱟ ᱫᱚ ᱱᱩᱭ ᱞᱟᱹᱜᱤᱫ ᱜᱮ ᱛᱮᱭᱟᱨᱚᱜ ᱠᱟᱱᱟ, ᱥᱳᱱᱟ ᱞᱟᱹᱜᱤᱫ ᱜᱮ᱾ ᱫᱤᱫᱤ ᱫᱚ ᱡᱤᱞ ᱠᱚᱫᱚ ᱵᱟᱭ ᱡᱚᱢ ᱜᱮᱭᱟ, ᱡᱤᱞ ᱨᱮᱱᱟᱜ ᱡᱷᱚᱛᱚ ᱯᱨᱤᱯᱟᱨᱮᱥᱚᱱ ᱵᱟᱲᱟᱭ ᱜᱮᱭᱟ᱾ ᱟᱨ ᱵᱤᱱᱟ ᱪᱟᱠᱷᱟ ᱛᱮ ᱪᱤᱠᱟᱹᱛᱮ ᱴᱷᱤᱠ ᱴᱷᱟᱠ ᱠᱚᱨᱟᱭ ᱜᱮᱭᱟᱢ? ᱴᱷᱤᱠ ᱴᱷᱟᱠ ᱠᱚᱨᱟᱭ᱾ ᱦᱮᱸ, ᱢᱟᱱᱮ ᱪᱟᱠᱷᱟ ᱵᱟᱝ ᱪᱟᱠᱷᱟᱭ ᱜᱮᱭᱟᱢ, ᱠᱤᱱᱛᱩ ᱴᱷᱤᱠ ᱜᱮ ᱠᱚᱨᱟᱭ ᱜᱮᱭᱟ᱾ ᱱᱚᱜᱼᱚᱭ ᱵᱟᱹᱭᱥᱟᱹᱣᱮᱱ ᱛᱟᱞᱮᱭᱟ ᱪᱩᱞᱦᱟᱹ ᱨᱮ ᱯᱟᱛᱲᱟ ᱯᱤᱴᱷᱟᱹ᱾ ᱱᱚᱣᱟ ᱫᱚ ᱥᱟᱨᱡᱚᱢ ᱥᱟᱠᱟᱢ ᱛᱮ ᱦᱚᱞᱟ ᱵᱮᱱᱟᱣ ᱠᱟᱜᱼᱟᱭ ᱯᱟᱯᱟ ᱟᱭᱳ᱾ ᱞᱚᱞᱚ ᱞᱚᱞᱚ ᱜᱮ ᱢᱟᱠᱷᱟᱭ ᱟᱢ ᱥᱮ? ᱞᱚᱞᱚ ᱨᱮᱦᱚᱸ ᱨᱟᱲᱮᱡ ᱨᱮᱦᱚᱸ ᱤᱧ ᱫᱚ ᱟᱫᱚ ᱱᱚᱰᱮᱧ ᱥᱮᱴᱤᱝ ᱛᱟᱨᱟᱭᱮᱫ ᱞᱟᱹᱜᱤᱫ᱾ ᱚ᱾ ᱛᱤᱱᱟᱹᱜ ᱜᱟᱱ ᱦᱩᱭᱩᱜᱼᱟ ᱚᱱᱟ ᱨᱮᱫᱚ? ᱯᱮᱭᱟ ᱦᱩᱭᱩᱜᱼᱟ? ᱯᱮᱭᱟ ᱠᱚᱨᱟᱣ ᱦᱚᱪᱚᱭ ᱢᱮ, ᱵᱟᱠᱷᱟᱱ ᱫᱚ ᱵᱟᱨᱭᱟ ᱦᱩᱭᱩᱜᱼᱟ ᱥᱮ ᱢᱚᱴᱟ ᱢᱚᱴᱟ᱾ ᱵᱟᱝ, ᱢᱚᱴᱟ ᱢᱚᱴᱟ ᱫᱚ ᱵᱟᱝ, ᱯᱟᱛᱞᱟ ᱯᱟᱛᱞᱟ ᱠᱚᱨᱟᱣ ᱢᱮ, ᱯᱮᱭᱟ ᱯᱩᱱᱭᱟ ᱡᱚᱛᱚ ᱤᱪᱪᱷᱟᱹ ᱠᱚᱨᱟᱣ ᱢᱮ᱾ ᱯᱟᱛᱞᱟ ᱯᱟᱛᱞᱟ ᱠᱚᱨᱟᱣ ᱞᱮᱠᱷᱟᱱ ᱚᱱᱟ ᱦᱚᱞᱚᱝ ᱦᱚᱸ ᱡᱚᱢ ᱜᱟᱱᱚᱜᱼᱟ ᱱᱟ? ᱢᱚᱴᱟ ᱞᱮᱠᱷᱟᱱ ᱚᱱᱟ ᱦᱚᱞᱚᱝ ᱴᱟ ᱟᱨ ᱵᱟᱝ ᱡᱚᱢ ᱫᱟᱲᱮᱭᱟᱜᱼᱟ᱾ ᱢᱟ, ᱯᱨᱚᱥᱮᱥ ᱪᱟᱹᱞᱩᱜ ᱠᱟᱱᱟ᱾ ᱟᱞᱮᱭᱟᱜ ᱯᱨᱚᱥᱮᱥ ᱫᱚ ᱱᱚᱝᱠᱟ, ᱢᱟᱲᱟᱝ ᱨᱮ ᱩᱛᱩ ᱵᱮᱱᱟᱣ ᱠᱟᱛᱮ ᱛᱟᱨᱯᱚᱨᱮ ᱯᱤᱴᱷᱟᱹ ᱨᱟᱯᱟᱜ ᱜᱮᱭᱟᱞᱮ᱾ ᱪᱩᱞᱦᱟᱹ ᱨᱮᱫᱚ ᱟᱹᱰᱤ ᱞᱚᱜᱚᱱ ᱦᱩᱭᱩᱜᱼᱟ ᱱᱟ, ᱜᱮᱥ ᱨᱮᱫᱚ ᱠᱟᱹᱴᱤᱡ ᱞᱮᱴᱚᱜᱼᱟ᱾ ᱵᱟᱝ ᱡᱚᱢᱟ ᱩᱴᱷᱟᱹᱜᱼᱟᱭ᱾ ᱦᱟᱯᱮ, ᱚᱠᱟᱨᱮ ᱫᱮᱠᱷᱟᱭᱮᱫᱼᱟ? ᱫᱮᱠᱷᱟᱭ ᱤᱧ ᱯᱨᱮᱠᱴᱤᱥ ᱛᱟᱢ᱾ ᱧᱮᱞ ᱢᱟ ᱴᱷᱤᱠ ᱴᱷᱟᱠ ᱦᱩᱭ ᱠᱟᱱᱟ ᱥᱮ ᱵᱟᱝ? ᱦᱩᱭ ᱠᱟᱱᱟ᱾ ᱛᱤ ᱛᱮᱜᱮ ᱠᱚᱨᱟᱣ ᱠᱮᱜᱼᱟᱢ? ᱞᱚᱞᱚ ᱠᱟᱱ ᱫᱚ ᱱᱚᱣᱟ ᱫᱚ᱾ ᱱᱚᱣᱟ ᱛᱚ ᱠᱷᱩᱥᱱᱤ ᱫᱚ ᱵᱟᱝ ᱠᱟᱱᱟ᱾ ᱯᱚᱥᱟᱜᱚᱜᱼᱟ ᱠᱷᱩᱥᱱᱤ ᱛᱟᱞᱟ ᱨᱮ ᱢᱟᱨᱟᱝ ᱟᱠᱟᱱ ᱨᱮᱜᱮ᱾ ᱚ ᱦᱚᱸ᱾ ᱢᱟ ᱚᱴᱟᱝ ᱢᱮ, ᱠᱟᱹᱴᱤᱡ ᱚᱴᱟᱝ ᱢᱮ᱾ ᱧᱮᱞ ᱢᱮ, ᱦᱩᱭ ᱠᱟᱱᱟ ᱥᱮ? ᱚᱱᱟ ᱫᱚ ᱦᱩᱭᱩᱜ ᱠᱟᱱ ᱫᱚ᱾ ᱧᱮᱞ ᱠᱮᱜᱼᱟ? ᱠᱩᱢᱯᱟᱱ ᱨᱮ ᱦᱮᱡ ᱮᱱ ᱛᱮᱜᱮ᱾ ᱱᱚᱣᱟ ᱢᱟ ᱞᱟᱴᱷᱟ ᱵᱟᱝ ᱞᱟᱴᱷᱟᱜ ᱠᱟᱱ ᱛᱤᱧᱟ᱾ ᱢᱟᱱᱮ ᱩᱴᱷᱟᱹᱜ ᱠᱟᱱᱟ᱾ ᱤᱥ, ᱪᱷᱤ, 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 ᱪᱷᱤ᱾ ᱯᱩᱨᱟᱹ ᱫᱟᱜ ᱞᱟᱴᱷᱟ ᱦᱩᱭᱩᱜᱼᱟ ᱠᱤ? ᱱᱩᱭ ᱱᱟ ᱯᱤᱴᱷᱟᱹ ᱛᱮᱭᱟᱨᱟ, ᱟᱞᱮ ᱡᱚᱢ ᱦᱚᱪᱚ ᱵᱟᱝᱟ, ᱞᱮᱭᱟ᱾ ᱢᱟᱲᱟᱝ ᱫᱷᱟᱣ ᱵᱮᱱᱟᱣ ᱞᱤᱧ ᱥᱩᱠᱨᱤ ᱡᱤᱞ ᱯᱤᱴᱷᱟᱹ᱾ ᱫᱟᱜ ᱠᱟᱹᱴᱤᱡ ᱮᱢᱟᱭ ᱢᱮ᱾ ᱟᱨ ᱮᱠᱴᱩ ᱫᱟᱜ ᱫᱚᱨᱠᱟᱨ, ᱚᱱᱟᱜᱤᱧ ᱞᱟᱹᱭᱮᱫ ᱤᱧ᱾ ᱢᱟᱱᱮ ᱪᱚᱥᱢᱟ ᱫᱚ ᱵᱟᱝ ᱫᱚᱨᱠᱟᱨᱚᱜᱼᱟ᱾ ᱠᱟᱹᱴᱤᱡ ᱛᱤ ᱛᱮ ᱱᱚᱝᱠᱟ ᱞᱟᱹᱜᱤᱫ ᱫᱚᱨᱠᱟᱨ᱾ ᱦᱮᱸ᱾ ᱞᱟᱸᱫᱟᱭᱟ᱾ ᱚᱱᱟ ᱡᱤᱞ ᱫᱚ ᱛᱟᱞᱟ ᱨᱮ ᱫᱚᱦᱚᱭ ᱢᱮ᱾ ᱛᱤᱱᱟᱹᱜ ᱥᱮᱬᱟ ᱡᱤᱞ ᱯᱤᱥ ᱧᱮᱞ ᱢᱮ᱾ ᱟᱢ ᱜᱮᱛᱚ ᱦᱚᱞᱟ ᱵᱟᱪᱷᱟᱣ ᱟᱠᱟᱫ᱾ ᱦᱳᱭ, ᱮᱠᱪᱩᱭᱮᱞᱤ ᱡᱤᱞ ᱯᱤᱴᱷᱟᱹ ᱨᱮᱫᱚ ᱱᱚᱱᱛᱮ ᱛᱮᱫᱚ ᱵᱟᱠᱚ ᱠᱚᱨᱟᱣᱟ᱾ ᱟᱡ ᱜᱮ ᱵᱟᱪᱷᱟᱣ ᱟᱠᱟᱫ᱾ ᱤᱧ ᱫᱚ ᱵᱟᱝ ᱵᱟᱪᱷᱟᱣ ᱵᱟᱪᱷᱟ ᱫᱚ ᱟᱠᱟᱫ᱾ ᱵᱟᱝᱟ, ᱟᱨ ᱠᱟᱹᱴᱤᱡ ᱪᱷᱩᱴᱤᱭᱟᱹ ᱧᱚᱜ ᱠᱚ ᱜᱮᱫᱟ, ᱚᱱᱟ ᱫᱚ ᱟᱫᱚ ᱯᱤᱴᱷᱟᱹ ᱯᱚᱥᱟᱜᱚᱜᱼᱟ᱾ ᱜᱮᱫ ᱦᱩᱭ ᱯᱚᱨᱮ ᱞᱟᱹᱭ ᱠᱮᱜᱼᱟ ᱠᱚ ᱱᱚᱣᱟ ᱫᱚ ᱯᱤᱴᱷᱟᱹ ᱞᱟᱹᱜᱤᱫ ᱦᱚᱸ᱾ ᱛᱚ ᱟᱢ ᱫᱚ ᱩᱱᱟᱹᱜ ᱫᱷᱟᱹᱵᱤᱡ ᱫᱚ ᱵᱟᱢ ᱵᱟᱰᱟᱭ ᱞᱮᱢ? ᱤᱧ ᱢᱟ ᱵᱟᱰᱟᱭ ᱜᱤᱧ ᱩᱛᱩ ᱞᱟᱹᱜᱤᱫ ᱥᱮ ᱫᱟᱫᱟ ᱢᱮᱛᱟᱧ ᱠᱟᱱᱟᱭ᱾ ᱦᱮ ᱵᱷᱚᱜᱚᱵᱟᱱ᱾ ᱩᱛᱩ ᱧᱮᱞ ᱢᱮ, ᱮᱠᱷᱚᱱᱳ ᱵᱟᱧᱪᱟᱣ ᱟᱠᱟᱱᱟ᱾ ᱱᱚᱣᱟ ᱪᱮᱫ ᱨᱮᱞᱟᱝ ᱚᱰᱚᱠᱟ? ᱚᱪᱚᱜ ᱛᱟᱢ᱾ ᱚᱱᱟ ᱯᱞᱮᱴ ᱨᱮ ᱫᱚᱦᱚᱭ ᱢᱮ᱾ ᱚᱠᱟ ᱯᱞᱮᱴ ᱨᱮ ᱫᱚᱦᱚᱭ? ᱦᱟᱱᱮ᱾ ᱛᱟᱦᱮᱸ ᱦᱚᱪᱚ, ᱛᱟᱦᱮᱸ ᱦᱚᱪᱚ, ᱱᱮ᱾ ᱦᱟᱴᱟᱜ ᱨᱤᱧ ᱩᱵᱟ᱾ ᱵᱟᱥ᱾ ᱦᱩᱭᱱᱟ ᱵᱟ? ᱟᱯᱮ? ᱪᱚᱞᱚ, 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 ᱦᱟᱸᱰᱮ ᱪᱚᱞᱚ᱾ ᱫᱤᱫᱤ ᱚᱸᱰᱮ ᱞᱩᱭᱮᱜᱼᱟ᱾ ᱟᱢᱟᱜ ᱫᱚ ᱦᱩᱭᱮᱱ ᱛᱟᱢᱟ᱾ ᱚ, ᱴᱮᱥᱴᱤ, ᱴᱮᱥᱴᱤ ᱠᱷᱟᱱᱟ᱾ ᱟᱯᱮ ᱱᱚᱣᱟ ᱠᱷᱩᱥᱱᱤ ᱛᱮ ᱯᱚᱥᱟᱜᱚᱜ ᱠᱟᱱᱟ᱾ ᱛᱤ ᱛᱮ ᱠᱚᱨᱮᱢ ᱥᱮ? ᱚᱱᱟ ᱜᱮᱨ ᱫᱚ ᱛᱤ ᱛᱮ᱾ ᱱᱚᱣᱟ ᱫᱚ ᱵᱚᱭᱞᱟᱨ ᱤᱛᱤᱞ ᱡᱤᱞ ᱠᱟᱱᱟ ᱥᱮ? ᱫᱮ, ᱛᱷᱟᱯᱲᱟᱭ ᱜᱮᱭᱟ᱾ ᱧᱮᱞ ᱢᱮ, ᱛᱷᱟᱯᱲᱟ ᱠᱟᱹᱧ ᱯᱟᱪᱮᱫ᱾ ᱦᱩᱭᱱᱟ ᱵᱟᱝ ᱥᱮ ᱟᱨᱚ ᱯᱟᱛᱞᱟ? ᱦᱳᱭ, ᱚᱱᱠᱟ ᱯᱟᱛᱞᱟ ᱯᱟᱛᱞᱟ᱾ ᱤᱱᱠᱟᱹ᱾ ᱫᱮ, ᱥᱟᱠᱟᱢ ᱛᱷᱟᱯᱲᱟ᱾ ᱟᱨ ᱥᱟᱠᱟᱢ ᱠᱚ ᱡᱚᱢᱟ ᱥᱮ? ᱟᱨ ᱥᱟᱠᱟᱢ ᱠᱚ ᱵᱮᱱᱟᱣ ᱟᱠᱟᱫ ᱯᱮ ᱥᱮ? ᱦᱚᱸ᱾ ᱟᱨᱚ ᱵᱮᱱᱟᱣ ᱞᱟᱹᱜᱤᱫ ᱛᱚ? ᱦᱳᱭ᱾ ᱦᱮᱱᱟᱜ ᱜᱮᱭᱟ᱾ ᱵᱟᱹᱭᱥᱟᱹᱣ᱾ ᱠᱷᱟᱹᱞᱤ ᱨᱚᱥ ᱛᱮ ᱱᱚᱝᱠᱟ ᱤᱥᱤᱱ ᱫᱚᱨᱠᱟᱨᱟ᱾ ᱟᱫᱚ ᱦᱟᱱᱟ ᱢᱟᱠᱷᱟᱡ ᱤᱧ ᱫᱚ᱾ ᱚᱱᱟ ᱢᱟᱲᱟᱝ ᱟᱜᱮ ᱩᱱᱤ ᱮᱢᱟᱭ ᱢᱮ ᱞᱚᱞᱚ᱾ ᱪᱮᱫᱠᱟ ᱵᱩᱡᱷᱟᱹᱜ ᱠᱟᱱᱟ? ᱚᱱᱟ ᱫᱚ ᱠᱟᱹᱴᱤᱡ ᱨᱤᱵᱷᱤᱭᱩ ᱢᱮ᱾ ᱵᱮᱥ ᱜᱮ? ᱟᱯᱮ ᱚᱲᱟᱜ ᱨᱮᱫᱚ ᱦᱩᱭ ᱠᱟᱱᱟ ᱥᱮ ᱵᱟᱝ ᱮᱠᱷᱚᱱᱳ? ᱦᱚᱯᱚᱱ ᱦᱚᱯᱚᱱ ᱥᱟᱠᱟᱢ ᱨᱮ ᱮᱢᱟ ᱠᱟᱫᱮᱭᱟ, ᱚᱱᱟ ᱵᱟᱦᱟ ᱚᱲᱟᱜ ᱨᱮ ᱥᱟᱠᱟᱢ᱾ ᱱᱩᱭ ᱠᱷᱟᱹᱞᱤ ᱰᱮᱞᱤ ᱢᱮᱛᱟ ᱫᱚ ᱢᱮᱛᱟ ᱞᱮᱭᱟ, "ᱫᱮ ᱪᱚᱞᱚ, ᱥᱤᱢ ᱱᱟᱜ ᱯᱮᱴᱮᱨ ᱟᱯᱮᱧ᱾" ᱢᱟᱱᱮ ᱵᱟᱨ ᱥᱮᱨᱢᱟ ᱯᱮ ᱥᱮᱨᱢᱟ ᱢᱤᱫ ᱡᱟᱭᱜᱟ ᱵᱟᱭ ᱯᱮᱴᱮᱨ ᱞᱮᱭᱟ, ᱢᱟᱱᱮ ᱛᱤᱱᱟᱹᱜ ᱮᱲᱮ ᱠᱟᱛᱷᱟ ᱦᱚᱪᱚᱭ ᱜᱮ᱾ ᱛᱮᱦᱮᱧ ᱫᱚ, ᱦᱮᱸ? ᱟᱨ ᱞᱟᱹᱭ ᱢᱮ ᱛᱮᱦᱮᱧ? ᱱᱩᱭ ᱫᱚ ᱦᱚᱯᱚᱱᱤᱧ ᱛᱟᱞᱮ᱾ ᱫᱟᱫᱟ᱾ ᱦᱮᱸ? ᱦᱳᱭ, ᱫᱟᱫᱟ ᱦᱚᱯᱚᱱ᱾ ᱟᱫᱚ ᱛᱮᱦᱮᱧ ᱫᱚ ᱵᱷᱟᱹᱵᱤ ᱠᱟᱜ ᱞᱮ, ᱛᱮᱦᱮᱧ ᱫᱚ ᱟᱠᱚ ᱚᱲᱟᱜ ᱨᱮᱜᱮ ᱵᱟᱥᱟᱜ ᱟᱞᱮ᱾ ᱥᱤᱫᱷᱟᱹ᱾ ᱥᱩᱠᱨᱤ ᱡᱤᱞ ᱯᱤᱴᱷᱟᱹ᱾ ᱟᱹᱜᱩ ᱠᱟᱜ ᱯᱮ ᱥᱮ ᱥᱩᱠᱨᱤ ᱡᱤᱞ? ᱥᱩᱠᱨᱤ ᱡᱤᱞ ᱟᱹᱜᱩ ᱦᱩᱭ ᱠᱟᱜ ᱯᱮ? ᱟᱹᱣᱨᱤ᱾ ᱚ, ᱴᱷᱤᱠ ᱜᱮᱭᱟ, ᱟᱠᱚ ᱚᱲᱟᱜ ᱨᱮ ᱟᱹᱰᱤ ᱜᱟᱱ ᱢᱮᱨᱚᱢ ᱠᱚ ᱢᱮᱱᱟᱜᱼᱟ᱾ ᱛᱟᱨᱯᱚᱨᱮ ᱥᱤᱢ ᱠᱚ ᱢᱮᱱᱟᱜᱼᱟ᱾ ᱵᱮᱥ ᱵᱩᱡᱷᱟᱹᱜ ᱠᱟᱱᱟ ᱛᱚ? ᱟᱢᱤᱡ ᱜᱤᱫᱽᱨᱟᱹ ᱠᱟᱱᱟ ᱵᱟᱝ? ᱱᱤᱛᱚᱜ ᱩᱱᱤ ᱜᱮ ᱛᱷᱟᱨ ᱛᱷᱟᱨ ᱠᱟᱱ ᱛᱟᱦᱮᱸᱫ, ᱦᱮᱸ? ᱱᱤᱛᱚᱜ ᱫᱚ ᱴᱷᱤᱠ ᱵᱩᱡᱷᱟᱹᱣ ᱠᱮᱜᱼᱟᱭ᱾ ᱡᱟ, ᱢᱟᱱᱤ ᱦᱮᱡ ᱠᱟᱛᱮ ᱠᱟᱹᱴᱤᱡ ᱪᱩᱞᱩᱝ ᱜᱚᱲᱚ ᱠᱮᱫᱮᱭᱟᱭ ᱱᱩᱭ ᱥᱮᱛᱟ ᱦᱚᱸ᱾ ᱡᱚᱢ ᱦᱮᱡ ᱠᱟᱱᱟ ᱛᱮᱦᱮᱧ ᱥᱟᱠᱨᱟᱛ ᱡᱚᱢ᱾ ᱵᱮᱥ ᱞᱮᱠᱟ ᱯᱚᱴᱚᱢ ᱠᱟᱭ ᱢᱮ, ᱵᱮᱥ ᱞᱮᱠᱟ ᱯᱚᱴᱚᱢ ᱠᱟᱭ ᱢᱮ᱾ ᱧᱮᱞ ᱠᱟᱛᱮ ᱟᱯᱮ ᱡᱮᱱᱚ ᱢᱩᱥᱟᱹᱨᱮ ᱵᱟᱭ ᱜᱮᱨ ᱢᱮᱭᱟ, ᱵᱟᱠᱷᱟᱱ ᱧᱮᱞᱟᱢ᱾ ᱥᱮᱛᱟ᱾ ᱧᱮᱞ ᱢᱮ, ᱵᱟᱹᱵᱩ᱾ ᱦᱳᱭ᱾ ᱦᱳᱭ᱾ ᱛᱤᱱᱟᱹᱜ ᱚᱱᱟ ᱫᱚ ᱢᱚᱴᱟ ᱢᱚᱴᱟ ᱵᱩᱡᱷᱟᱹᱜ ᱠᱟᱱᱟ᱾ ᱢᱟᱨᱟᱝ ᱢᱟᱨᱟᱝ ᱞᱟᱡ ᱨᱮ 14ᱴᱤ ᱜᱟᱱ ᱮᱢᱚᱜ ᱠᱟᱱ ᱛᱟᱦᱮᱸᱫ᱾ ᱪᱚᱞᱚ᱾ ᱦᱮᱸ, ᱱᱤᱛᱚᱜ ᱴᱷᱤᱠ ᱜᱮᱭᱟ᱾ ᱱᱤᱛᱚᱜ ᱫᱚ ᱴᱷᱤᱠ ᱧᱮᱞᱚᱜ ᱠᱟᱱᱟ᱾ ᱦᱮᱸ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱦᱮᱸ, ᱦᱮᱸ, ᱴᱷᱤᱠ ᱜᱮᱭᱟ᱾ ᱟᱹᱰᱤ ᱜᱷᱟᱹᱲᱤᱡ ᱯᱚᱨᱮ ᱦᱤᱡᱩᱜ ᱠᱟᱹᱱᱟᱹᱧ, ᱮᱱᱟᱝ ᱥᱮᱛᱟᱜ ᱨᱮᱜᱮ ᱡᱟ ᱧᱮᱞ ᱞᱮᱜᱼᱟ ᱯᱮ, ᱛᱟᱨᱯᱚᱨᱮ ᱢᱟ ᱮᱠᱫᱚᱢ ᱚᱠᱛᱚ ᱜᱮ ᱵᱟᱝ ᱧᱟᱢ ᱟᱠᱟᱹᱧ᱾ ᱟᱨ ᱧᱮᱞ ᱛᱟᱵᱚᱱ ᱯᱮ ᱚᱠᱚᱭ ᱠᱚ ᱦᱮᱡ ᱠᱟᱱᱟ ᱠᱚ, ᱥᱯᱮᱥᱟᱞ ᱜᱮᱥᱴ᱾ ᱱᱩᱭ ᱦᱚᱸ ᱧᱮᱞ ᱟᱠᱟᱫᱮᱭᱟ ᱯᱮ ᱢᱟᱲᱟᱝ ᱨᱮ, ᱱᱩᱭ ᱦᱚᱸ ᱧᱮᱞ ᱟᱠᱟᱫᱮᱭᱟ ᱯᱮ᱾ ᱟᱨ ᱱᱩᱭᱟᱜ ᱯᱩᱨᱟᱹ ᱜᱮᱴᱟᱯ ᱧᱮᱞ ᱛᱟᱭ ᱯᱮ, ᱴᱨᱟᱰᱤᱥᱚᱱ ᱜᱮᱴᱟᱯ ᱨᱮ ᱯᱩᱨᱟᱹ ᱢᱮᱱᱟᱭᱟ᱾ ᱥᱟᱠᱨᱟᱛ ᱥᱯᱮᱥᱟᱞ᱾ ᱟᱨ ᱱᱤᱛᱚᱜ ᱫᱚ ᱦᱮᱡ ᱠᱟᱱᱟᱞᱮ ᱵᱤᱨ ᱥᱮᱱ, ᱟᱨ ᱯᱷᱳᱴᱳ ᱠᱚ ᱩᱴᱷᱟᱹᱣ ᱞᱮᱱᱟ᱾ ᱡᱚᱢ ᱵᱟᱲᱟ ᱠᱟᱛᱮ ᱱᱤᱛᱚᱜ ᱦᱮᱡ ᱦᱩᱭ ᱠᱟᱱᱟ, ᱟᱨ ᱱᱚᱸᱰᱮ ᱧᱮᱞ ᱛᱟᱵᱚᱱ ᱯᱮ ᱠᱮᱢᱮᱨᱟᱢᱮᱱ ᱚᱸᱰᱮ᱾ ᱟᱨ ᱚᱸᱰᱮ ᱢᱤᱫ ᱦᱚᱲ ᱛᱤᱸᱜᱩ ᱠᱟᱱᱟ ᱠᱤᱱ, ᱧᱮᱞᱚᱜ ᱠᱟᱱᱟ ᱥᱮ ᱵᱟᱝᱟ, ᱯᱳᱡᱽ ᱮᱢᱮᱫᱼᱟ ᱠᱤᱱ᱾ ᱠᱟᱹᱴᱤᱡ ᱠᱟᱹᱴᱤᱡ ᱧᱮᱞᱚᱜ ᱠᱟᱱᱟ᱾ ᱱᱚᱜᱼᱚᱭ, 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 ᱱᱚᱜᱼᱚᱭ᱾ ᱪᱮᱛᱟᱱ ᱛᱮ ᱟᱨ ᱢᱤᱫ ᱡᱟᱭᱜᱟ ᱪᱟᱞᱟᱣ ᱫᱟᱲᱮᱭᱟᱜᱼᱟ ᱵᱤᱱ? ᱦᱤᱡᱩᱜ ᱠᱟᱱᱟ, ᱞᱟᱭᱤᱴ ᱦᱤᱡᱩᱜ ᱠᱟᱱᱟ ᱛᱚ? ᱚ᱾ ᱪᱚᱞᱚ, ᱟᱵᱚ ᱦᱚᱸ ᱩᱴᱷᱟᱹᱭᱟᱵᱚᱱ ᱢᱤᱫᱴᱟᱝ ᱢᱤᱫᱴᱟᱝ ᱠᱟᱛᱮ᱾ ᱱᱟ᱾ ᱦᱳᱭ, ᱦᱳᱭ, ᱚᱱᱠᱟ, ᱦᱳᱭ, ᱦᱳᱭ, ᱚᱱᱠᱟ, ᱚᱱᱛᱮ, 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 ᱦᱳᱭ, ᱦᱳᱭ, ᱵᱟᱥ᱾ ᱱᱤᱛᱚᱜ ᱯᱷᱳᱴᱳ ᱥᱩᱴ ᱠᱚ ᱪᱟᱹᱞᱩᱜ ᱠᱟᱱᱟ᱾ ᱟᱨ ᱦᱟᱸᱰᱮ ᱚᱱᱮ ᱫᱟᱨᱮ ᱴᱷᱮᱱ ᱵᱟᱨ ᱦᱚᱲ ᱠᱤᱱ ᱢᱮᱱᱟᱜ ᱠᱤᱱᱟ, ᱟᱨ ᱱᱚᱜᱼᱚᱭ ᱥᱯᱮᱥᱟᱞ, ᱱᱩᱭᱟᱜ ᱯᱳᱡᱽ ᱫᱚ ᱥᱯᱮᱥᱟᱞ᱾ ᱟᱪᱪᱷᱟ, ᱟᱢ ᱫᱚ ᱡᱚᱸᱠ ᱵᱚᱛᱚᱨ ᱠᱚᱣᱟᱢ? ᱡᱚᱸᱠ? ᱡᱚᱸᱠ? ᱵᱟᱝ ᱜᱮ᱾ ᱚ, ᱵᱟᱝ ᱵᱚᱛᱚᱨ ᱠᱚᱣᱟᱢ? ᱵᱟᱝ ᱜᱮ᱾ ᱱᱚᱣᱟ ᱠᱚᱨᱮ ᱯᱩᱨᱟᱹ ᱡᱚᱸᱠ ᱛᱟᱦᱮᱱ ᱜᱮᱭᱟ, ᱵᱟᱲᱟᱭᱟᱢ? ᱚ ᱦᱚᱸ᱾ ᱱᱚᱨᱢᱟᱞ ᱨᱮ, ᱤᱭᱟᱹ ᱫᱤᱱ᱾ ᱛᱚ ᱚᱱᱠᱟ ᱵᱟᱝ᱾ ᱠᱤᱱᱛᱩ ᱟᱹᱰᱤ ᱪᱚᱨᱚᱠ ᱧᱮᱞᱚᱜ ᱠᱟᱱᱟ ᱱᱚᱰᱮ᱾ ᱯᱩᱨᱟᱹ ᱫᱟᱨᱮ ᱨᱮ ᱫᱮᱡ ᱠᱟᱱᱟ, ᱧᱮᱞ ᱛᱟᱵᱚᱱ ᱯᱮ ᱛᱤᱱᱟᱹᱜ ᱪᱚᱴ ᱨᱮ, ᱱᱚᱰᱮ ᱠᱷᱚᱱ ᱞᱟᱛᱟᱨ ᱛᱤᱱᱟᱹᱜ ᱟᱨ ᱪᱮᱛᱟᱱ ᱛᱤᱱᱟᱹᱜ ᱥᱟᱺᱜᱤᱧ᱾ ᱱᱩᱭ ᱫᱚ ᱯᱩᱨᱟᱹ ᱯᱳᱡᱽ ᱨᱮᱰᱤ ᱠᱟᱛᱮ ᱜᱮ ᱫᱟᱨᱮ ᱵᱟᱪᱷᱟ ᱠᱟᱛᱮ ᱯᱩᱨᱟᱹ ᱛᱤᱸᱜᱩ ᱠᱟᱱᱟᱭ᱾ ᱪᱮᱫ ᱠᱟᱪᱷᱟ ᱦᱚᱲ ᱠᱟᱛᱮ, ᱚᱱᱟ ᱠᱷᱟᱹᱛᱤᱨ ᱛᱮ ᱢᱮᱛᱟᱢ ᱠᱟᱹᱱᱟᱹᱧ ᱞᱚᱜᱚᱱ ᱞᱚᱜᱚᱱ ᱵᱟᱯᱞᱟᱜ ᱢᱮ, ᱚᱠᱚᱭ ᱠᱟᱯᱮᱞ ᱛᱟᱦᱮᱱᱟ ᱩᱱᱤ ᱫᱚ ᱯᱷᱟᱥᱴ ᱯᱨᱟᱭᱳᱨᱤᱴᱤ ᱧᱟᱢᱟᱭ᱾ ᱱᱩᱭ ᱫᱚ ᱨᱮᱰᱤ᱾ ᱦᱚᱸ, ᱚᱸᱰᱮ ᱦᱤᱞᱟᱹᱜ ᱢᱮ᱾ ᱫᱟᱫᱟ, ᱯᱷᱳᱴᱳ ᱠᱷᱤᱪᱟᱹᱣ ᱫᱮ, ᱯᱷᱳᱴᱳ ᱠᱷᱤᱪᱟᱹᱣ ᱫᱮ᱾ ᱚ, ᱯᱷᱳᱴᱳ ᱠᱷᱤᱪᱟᱹᱣ, ᱟᱢᱤᱧ ᱥᱟᱦᱟᱜ ᱠᱟᱹᱱᱟᱹᱧ ᱛᱟᱦᱞᱮ᱾ ᱪᱮᱫ ᱞᱮᱠᱟ? ᱚᱱᱛᱮ, ᱚᱱᱛᱮ, ᱚᱱᱛᱮ ᱛᱤ ᱫᱚᱦᱚᱭ ᱢᱮ᱾ ᱚᱠᱚᱭ ᱢᱮᱛᱟ ᱠᱤᱱᱟ? ᱩᱱᱤᱭᱟᱜ ᱴᱟᱨᱱ ᱠᱟᱱᱟ᱾ ᱩᱴᱷᱟᱹᱭ ᱵᱤᱱ, ᱩᱴᱷᱟᱹᱭ ᱵᱤᱱ᱾ ᱱᱤᱛᱚᱜ ᱴᱷᱤᱠ ᱜᱮᱭᱟ, ᱵᱟᱝᱠᱷᱟᱱ ᱱᱚᱨᱢᱟᱞ ᱴᱟᱭᱤᱢ ᱨᱮ ᱯᱩᱨᱟᱹ ᱞᱚᱥᱚᱫ ᱞᱚᱥᱚᱫ ᱛᱟᱦᱮᱱ ᱜᱮᱭᱟ, ᱚᱱᱟ ᱴᱟᱭᱤᱢ ᱨᱮ ᱯᱷᱳᱴᱳ ᱠᱚ ᱵᱮᱥ ᱵᱟᱝ ᱜᱟᱱᱚᱜ ᱜᱮᱭᱟ᱾ ᱱᱚᱰᱮ ᱠᱷᱚᱱ ᱧᱮᱞᱟᱢ? ᱦᱤᱨᱳ᱾ ᱪᱟᱵᱟ᱾ ᱱᱚᱜᱼᱚᱭ ᱱᱤᱛᱚᱜ ᱪᱟᱞᱟᱜ ᱠᱟᱱᱟᱞᱮ, ᱨᱩᱣᱟᱹᱲ ᱠᱟᱱᱟᱞᱮ ᱚᱲᱟᱜ ᱛᱮ᱾ ᱱᱩᱠᱩ ᱱᱤᱛᱚᱜ ᱫᱚ ᱨᱩᱣᱟᱹᱲ ᱟᱠᱚ ᱱᱟᱦᱟᱜ ᱵᱟᱞᱮᱥᱚᱨ ᱛᱮ, ᱟᱵᱟᱨ ᱯᱚᱨᱮ ᱦᱤᱡᱩᱜ ᱟᱠᱚ ᱱᱟᱦᱟᱜ ᱢᱤᱫ ᱫᱤᱱ᱾ ᱟᱨ ᱱᱚᱜᱼᱚᱭ ᱧᱮᱞ ᱛᱟᱵᱚᱱ ᱯᱮ, ᱯᱩᱨᱟᱹ ᱥᱩᱨᱡᱚ ᱰᱩᱵᱩᱡᱚᱜ ᱠᱟᱱᱟ᱾ ᱵᱮᱨ, ᱵᱮᱨ, ᱵᱮᱨ ᱰᱩᱵᱩᱡᱚᱜ ᱠᱟᱱᱟ, ᱥᱩᱨᱩᱡ ᱫᱚ ᱵᱟᱝ᱾ ᱵᱮᱨ? ᱦᱮᱸ, ᱵᱮᱨ ᱰᱩᱵᱩᱡᱚᱜ ᱠᱟᱱᱟ᱾ ᱵᱮᱨ ᱰᱩᱵᱩᱡᱚᱜ ᱠᱟᱱᱟ᱾ ᱥᱩᱨᱡᱚ ᱫᱚ ᱵᱟᱝᱟ᱾ ᱱᱩᱭ ᱴᱷᱮᱱ ᱠᱷᱚᱱ ᱥᱟᱱᱛᱟᱲ ᱪᱮᱫ ᱦᱩᱭᱩᱜᱼᱟ, ᱱᱩᱠᱩᱣᱟᱜ ᱥᱟᱱᱛᱟᱲ ᱨᱚᱲ ᱟᱵᱟᱨ ᱠᱟᱹᱴᱤᱡ ᱟᱞᱜᱟ ᱫᱷᱟᱨᱟ ᱜᱮᱭᱟ᱾ ᱪᱚᱞᱚ, ᱛᱚᱵᱮ ᱥᱮᱴᱮᱨ ᱠᱟᱛᱮ ᱛᱟᱨᱯᱚᱨᱮ ᱫᱮᱠᱷᱟᱭ ᱯᱮ ᱱᱟᱦᱟᱜ᱾ ବାପା ନମ କରିଦେଇ ଆସ। ଲୋ, ମାମା କୁଆଡ଼େ ଗଲେ? ପାଲଟୁଛନ୍ତି। ଏ, ଉଠି ଆୟ। ᱦᱤᱡᱩᱜ ᱢᱮ, ᱦᱤᱡᱩᱜ ᱢᱮ, ᱪᱟᱞᱟᱜ ᱮᱱᱟ ᱠᱚ, ᱫᱮᱠᱷᱟ ᱠᱚᱫᱚ ᱱᱚᱝᱠᱟ᱾ ᱠᱷᱟᱹᱞᱤ ᱡᱮ ᱡᱟᱨ ᱰᱤᱭᱩᱴᱤ ᱛᱮᱠᱚ ᱚᱵᱚᱥᱛᱟ ᱠᱷᱟᱨᱟᱯ ᱪᱟᱵᱟᱭᱮᱱᱟ᱾ ᱱᱩᱠᱩ ᱠᱚ ᱞᱟᱹᱭᱮᱫᱼᱟ ᱠᱚ ᱟᱞᱮᱭᱟᱜ ᱰᱤᱭᱩᱴᱤ ᱦᱮᱱᱟᱜᱼᱟ᱾ ᱦᱮᱸ, ᱵᱷᱟᱭ᱾ ᱦᱮᱸ᱾ ᱚᱲᱟᱜ ᱨᱮ? ᱵᱟᱝ, ᱵᱟᱝ, ᱵᱟᱹᱦᱩ ᱢᱳᱵᱟᱭᱤᱞ ᱤᱥᱤᱱ ᱠᱟᱱᱟ᱾ ᱵᱟᱹᱦᱩ ᱤᱥᱤᱱ ᱠᱟᱱᱟ᱾ ᱴᱟᱴᱟ ᱠᱚᱨᱫᱤᱭᱚ, ᱴᱟᱴᱟ ᱠᱚᱨᱫᱤᱭᱚ ᱵᱟᱵᱟ᱾ ᱴᱟᱴᱟ᱾ ᱴᱟᱴᱟ᱾ ᱪᱮᱫ ᱞᱮᱠᱟ ᱵᱩᱡᱽ ᱪᱟᱵᱟ ᱠᱟᱱᱟ᱾ तुम भी आओ हमारे साथ। आओ। नहीं जाएगा। ᱪᱮᱫ ᱠᱚ ᱧᱟᱢ ᱟᱠᱟᱫ? ᱥᱟᱹᱜᱩᱱ ᱥᱤᱸᱜᱟᱹᱲ᱾ ᱟᱨ ᱥᱤᱸᱜᱟᱹᱲ ᱵᱮᱲᱟ ᱨᱮ ᱱᱤᱛᱚᱜ ᱪᱷᱩᱴᱟᱹᱣ ᱠᱟᱱᱟᱞᱮ ᱱᱟᱜ ᱟᱨ ᱢᱤᱫ ᱡᱟᱭᱜᱟ ᱯᱤᱴᱷᱟᱹ ᱵᱮᱱᱟᱣ᱾ ᱮᱱᱟᱝ ᱢᱟ ᱧᱮᱞ ᱞᱮᱭᱟ ᱯᱮ ᱥᱮᱛᱟᱜ ᱥᱮᱛᱟᱜ ᱵᱮᱱᱟᱣᱮᱫ ᱛᱟᱦᱮᱱᱟᱞᱮ᱾ ᱟᱨ ᱱᱤᱛᱚᱜ ᱱᱚᱜᱼᱚᱭ ᱞᱮᱴᱚ ᱦᱩᱭᱩᱜᱼᱟ᱾ ᱮᱱᱟᱝ ᱢᱟ ᱠᱟᱹᱴᱤᱡ ᱥᱚᱨᱴ ᱞᱮᱱᱟ, ᱛᱚ ᱫᱚᱥᱨᱟ ᱛᱮ ᱟᱵᱟᱨ ᱟᱹᱜᱩ ᱠᱮᱜᱼᱟ ᱞᱮ᱾ ᱱᱤᱛᱚᱜ ᱵᱮᱱᱟᱣ ᱪᱟᱹᱞᱩ ᱟᱠᱟᱱᱟ᱾ ᱱᱚᱣᱟ ᱨᱮᱫᱚ ᱞᱮᱴᱚ ᱟᱨ ᱦᱟᱱᱛᱮ ᱨᱮ ᱟᱵᱟᱨ ᱥᱩᱠᱨᱤ ᱡᱤᱞ ᱨᱮᱱᱟᱜ ᱯᱤᱴᱷᱟᱹ ᱦᱩᱭᱩᱜ ᱠᱟᱱᱟ᱾ ᱦᱟᱸᱰᱮ ᱦᱮᱰ ᱥᱮᱯ ᱢᱮᱱᱟᱭᱟ, ᱤᱧ ᱦᱮᱞᱯᱟᱨ ᱠᱟᱹᱱᱟᱹᱧ᱾ ᱠᱟᱹᱢᱤ ᱢᱟ ᱪᱟᱹᱞᱩ ᱠᱟᱱᱟ, ᱡᱚᱠᱷᱚᱱ ᱞᱮᱴᱚ ᱮᱛᱚᱦᱚᱵ ᱞᱮᱱᱟ, ᱯᱤᱴᱷᱟᱹ ᱠᱚ ᱮᱛᱚᱦᱚᱵ ᱞᱮᱱᱟ, ᱛᱚᱠᱷᱚᱱ ᱟᱵᱟᱨ ᱫᱮᱠᱷᱟᱭ ᱠᱟᱱᱟ᱾ ᱟᱨ ᱚᱱᱮ ᱟᱨ ᱢᱤᱫ ᱦᱚᱲ ᱫᱩᱲᱩᱵ ᱟᱠᱟᱱᱟᱭ, ᱩᱱᱤ ᱫᱚ ᱡᱟᱡᱽ ᱠᱟᱱᱟᱭ, ᱡᱚᱢᱟᱭ, ᱡᱚᱢ ᱠᱟᱛᱮ ᱨᱤᱵᱷᱤᱭᱩ ᱮᱢᱟᱭ᱾ ᱚᱱᱮ ᱱᱤᱛᱚᱜ ᱠᱷᱚᱱ ᱜᱮ ᱯᱟᱹᱜᱩᱲᱮ, ᱢᱟᱱᱮ ᱚᱞᱨᱮᱰᱤ ᱟᱞᱜᱟ ᱡᱟᱭᱜᱟ ᱨᱮ ᱪᱟᱠᱷᱟ ᱠᱟᱛᱮ ᱦᱮᱡ ᱠᱟᱱᱟ, ᱱᱤᱛᱚᱜ ᱫᱚ ᱟᱞᱮᱭᱟᱜ ᱨᱤᱵᱷᱤᱭᱩ ᱮᱢᱟᱭ ᱱᱟᱦᱟᱜ᱾ ᱯᱤᱴᱷᱟᱹ ᱨᱮᱰᱤ ᱦᱩᱭ ᱪᱟᱵᱟ ᱟᱠᱟᱱᱟ᱾ ᱚᱱᱟ ᱨᱮᱢᱟ ᱛᱟᱞᱟ ᱛᱟᱞᱟ ᱨᱮ ᱫᱮᱠᱷᱟᱣᱮᱫ ᱛᱟᱦᱮᱱᱟ ᱯᱮ, ᱤᱧ ᱜᱮ ᱵᱟᱝ ᱛᱟᱦᱮᱸ ᱞᱮᱱᱟᱹᱧ᱾ ᱟᱨ ᱤᱧ ᱦᱤᱞᱤ ᱫᱮᱠᱷᱤ ᱵᱮᱱᱟᱣ ᱟᱠᱟᱫ ᱱᱟᱦᱟᱜ᱾ ᱡᱚᱢ ᱯᱚᱨᱮ ᱱᱟᱦᱟᱜ ᱵᱟᱰᱟᱭ ᱦᱩᱭᱩᱜᱼᱟ᱾ ᱟᱨ ᱱᱩᱭ ᱫᱚ ᱱᱤᱛᱚᱜ ᱯᱨᱚᱛᱷᱚᱢ ᱜᱚᱨᱟ ᱠᱷᱚᱱᱟᱜ ᱣᱮᱴᱤᱝ ᱨᱮ ᱢᱮᱱᱟᱜ ᱟᱠᱟᱫ᱾ ᱦᱳᱭ᱾ ᱡᱚᱢ ᱡᱚᱠᱷᱟᱜ ᱱᱟᱦᱟᱜ ᱫᱮᱠ ᱯᱩᱨᱟᱹ ᱨᱤᱵᱷᱤᱭᱩ ᱱᱟᱦᱟᱜ ᱮᱢᱟ ᱯᱮᱭᱟᱞᱮ ᱱᱟᱦᱟᱜ᱾ ᱟᱨ ᱱᱩᱭᱟᱜ ᱢᱟ ᱥᱚᱫᱟ ᱞᱮ ᱵᱮᱥ ᱜᱮ ᱛᱟᱦᱮᱱ ᱜᱮᱭᱟ, ᱛᱚ ᱱᱤᱦᱟᱹᱛᱤ ᱱᱟᱦᱟᱜ ᱱᱤᱭᱟᱹ ᱡᱚᱠᱷᱟ ᱦᱚᱸ ᱛᱟᱦᱮᱸ ᱠᱚᱜᱼᱟ ᱪᱚᱨᱚᱠ ᱜᱮ ᱱᱟᱦᱟᱜ᱾ ᱛᱟᱨᱯᱚᱨ ᱡᱚᱢ ᱯᱚᱨᱮ ᱱᱟᱦᱟᱜ ᱞᱟᱹᱭ ᱟᱯᱮ ᱠᱟᱱᱟᱞᱮ᱾ ᱞᱮᱴᱚ ᱫᱚ ᱦᱩᱭᱱᱟ? ᱦᱮᱸ? ᱠᱷᱟᱹᱞᱤ ᱱᱚᱣᱟ ᱯᱤᱴᱷᱟᱹ ᱵᱟᱹᱠᱤ ᱛᱚ? ᱟᱪᱪᱷᱟ, ᱛᱚᱵᱮ ᱛᱟᱦᱚᱞᱮ ᱛᱮᱦᱮᱧ ᱫᱚ ᱱᱟᱦᱟᱜ ᱟᱞᱮᱭᱟᱜ ᱫᱚ ᱰᱤᱱᱟᱨ ᱫᱚ ᱱᱟᱦᱟᱜ ᱱᱚᱣᱟ ᱜᱮ, ᱞᱮᱴᱚ ᱟᱨ ᱯᱤᱴᱷᱟᱹ᱾ ᱱᱚᱣᱟ ᱯᱩᱨᱟᱹ ᱯᱷᱟᱭᱱᱟᱞ, ᱚᱱᱟ ᱧᱮᱞ ᱯᱮ, ᱯᱩᱨᱟᱹ ᱨᱮᱰᱤᱢᱮᱰ᱾